ᱫᱮᱫᱮᱞᱟ ᱨᱟᱹᱥᱠᱟᱹ ᱜᱮ ᱥᱮᱴᱮᱨᱮᱱᱟ ᱢᱤᱫ ᱥᱟᱹᱜᱩᱱ ᱵᱮᱣᱨᱟ, ᱡᱟᱦᱟᱸ ᱫᱚ ᱦᱟᱸᱜ ᱥᱟᱹᱦᱤᱫ ᱛᱤᱞᱠᱟ ᱢᱟᱹᱡᱷᱤ ᱴᱨᱚᱯᱷᱤ 2025᱾ ᱥᱟᱯᱲᱟᱣ ᱟᱠᱟᱫ ᱠᱚ ATFA ᱠᱟᱞᱟᱵᱤᱨᱟ, ᱥᱟᱨᱟᱭᱠᱮᱞᱟ ᱠᱷᱟᱨᱥᱟᱣᱟ ᱰᱤᱥᱴᱨᱤᱠᱴ, ᱥᱴᱮᱴ ᱫᱚ ᱦᱩᱭᱩᱜ ᱠᱟᱱᱟ ᱡᱷᱟᱲᱠᱷᱚᱸᱰ᱾ ᱡᱟᱣ ᱥᱮᱨᱢᱟ ᱞᱮᱠᱟᱜᱮ ᱱᱮᱥ ᱦᱚᱸ ᱠᱟᱞᱟᱵᱤᱨᱟ ᱨᱮ 2 ᱢᱟᱦᱟ ᱨᱮᱱᱟᱜ ᱯᱷᱩᱴᱵᱚᱞ ᱴᱩᱨᱱᱟᱢᱮᱱᱴ ᱥᱟᱯᱲᱟᱣ ᱟᱠᱟᱱᱟ᱾ ᱟᱹᱰᱤ ᱜᱮ ᱫᱷᱟᱢᱟᱠᱟ, ᱞᱟᱹᱭ ᱞᱮᱠᱷᱟᱱ ᱯᱩᱨᱟᱹᱯᱩᱨᱤ 14 ᱞᱟᱠᱷ ᱴᱟᱠᱟ ᱨᱮᱱᱟᱜ ᱠᱷᱮᱞᱳᱰ ᱫᱷᱟᱢᱟᱠᱟ᱾ ᱥᱟᱢᱱᱟ ᱟᱠᱟᱱ 1 ᱯᱷᱮᱵᱽᱨᱩᱣᱟᱨᱤ ᱟᱨ 2 ᱯᱷᱮᱵᱽᱨᱩᱣᱟᱨᱤ 2 ᱢᱟᱦᱟ ᱨᱮᱱᱟᱜ ᱯᱷᱩᱴᱵᱚᱞ ᱠᱷᱮᱞ ᱫᱷᱟᱢᱟᱠᱟ᱾ ᱛᱚ ᱫᱮᱞᱟᱝ ᱯᱤᱠᱪᱟᱨ ᱵᱚᱱ ᱧᱮᱞᱟ᱾ ᱛᱚ ᱴᱳᱴᱟᱞ ᱫᱚ ᱦᱟᱸᱜ 16ᱴᱤ ᱴᱤᱢ ᱢᱮᱱᱟᱜ ᱟᱠᱟᱫ ᱠᱚᱣᱟ᱾ ᱚᱱᱟ ᱞᱟᱦᱟᱨᱮ ᱯᱨᱟᱭᱤᱡᱽ ᱨᱮᱱᱟᱜ ᱵᱚᱱ ᱠᱟᱛᱷᱟᱭᱟ᱾ ᱛᱚ ᱯᱩᱭᱞᱩ ᱯᱨᱟᱭᱤᱡᱽ ᱞᱮᱠᱟᱛᱮ ᱢᱮᱱᱟᱜᱼᱟ, ᱢᱮᱱᱫᱚ ᱯᱷᱟᱥᱴ ᱯᱨᱟᱭᱤᱡᱽ ᱞᱮᱠᱟᱛᱮ ᱢᱮᱱᱟᱜᱼᱟ 6 ᱞᱟᱠᱷ 1 ᱴᱟᱠᱟ ᱯᱞᱟᱥ ᱴᱨᱚᱯᱷᱤ᱾ ᱥᱮᱠᱮᱱᱰ ᱯᱨᱟᱭᱤᱡᱽ ᱞᱮᱠᱟᱛᱮ ᱢᱮᱱᱟᱜᱼᱟ 4 ᱞᱟᱠᱷ 1 ᱴᱟᱠᱟ ᱯᱞᱟᱥ ᱴᱨᱚᱯᱷᱤ᱾ ᱛᱷᱟᱨᱰ ᱯᱨᱟᱭᱤᱡᱽ ᱞᱮᱠᱟᱛᱮ ᱢᱮᱱᱟᱜᱼᱟ 2 ᱞᱟᱠᱷ 1 ᱴᱟᱠᱟ ᱯᱞᱟᱥ ᱴᱨᱚᱯᱷᱤ᱾ ᱟᱨ ᱯᱷᱳᱨ ᱯᱨᱟᱭᱤᱡᱽ ᱞᱮᱠᱟᱛᱮ ᱢᱮᱱᱟᱜᱼᱟ 2 ᱞᱟᱠᱷ 1 ᱴᱟᱠᱟ ᱯᱞᱟᱥ ᱴᱨᱚᱯᱷᱤ᱾ ᱛᱚ ᱱᱚᱜᱼᱚ ᱱᱚᱝᱠᱟ ᱯᱨᱟᱭᱤᱡᱽ ᱫᱚ ᱢᱮᱱᱟᱜᱼᱟ᱾ ᱟᱨ ᱞᱟᱹᱭ ᱠᱮᱫ ᱞᱮᱠᱟᱞᱤᱧ 16ᱴᱤ ᱴᱤᱢ ᱢᱮᱱᱟᱜ ᱟᱠᱟᱫ ᱠᱚᱣᱟ᱾ ᱛᱚ ᱫᱮᱞᱟᱝ ᱱᱤᱛᱚᱜ ᱫᱚ ᱦᱟᱸᱜ ᱵᱚᱱ ᱧᱮᱞᱟ 1/2/2025 ᱥᱚᱱᱤᱵᱟᱨ ᱦᱤᱞᱳᱜ ᱜᱨᱩᱯ ᱮ ᱨᱮᱱᱟᱜ ᱠᱷᱮᱞ᱾ ᱟᱨ 1 ᱱᱚᱢᱵᱚᱨ ᱠᱷᱮᱞ ᱫᱚ ᱦᱩᱭᱩᱜᱼᱟ ᱠᱟᱹᱦᱤᱱᱩᱨ ᱥᱯᱳᱨᱴᱤᱝ ᱵᱟᱞᱤᱱᱚᱜᱚᱨ ᱵᱷᱟᱨᱥᱮᱥ ᱵᱚᱢ ᱵᱚᱢ ᱵᱷᱟᱞᱮ᱾ ᱤᱱᱟᱹ ᱯᱚᱨᱮ 2 ᱱᱚᱢᱵᱚᱨ ᱠᱷᱮᱞ ᱫᱚ ᱦᱩᱭᱩᱜᱼᱟ ᱥᱚᱨᱫᱟᱨ ᱥᱯᱳᱨᱴᱤᱝ ᱵᱷᱟᱨᱥᱮᱥ ADB group. ᱤᱱᱟᱹ ᱯᱚᱨᱮ 3 ᱱᱚᱢᱵᱚᱨ ᱠᱷᱮᱞ ᱫᱚ ᱦᱩᱭᱩᱜᱼᱟ ᱤᱢᱛᱤᱭᱟᱡᱽ ᱵᱨᱟᱫᱟᱨ ᱟᱫᱤᱛᱭᱚᱯᱩᱨ ᱵᱷᱟᱨᱥᱮᱥ AC block ᱴᱮᱞᱠᱳ᱾ ᱤᱱᱟᱹ ᱯᱚᱨᱮ 4 ᱱᱚᱢᱵᱚᱨ ᱠᱷᱮᱞ ᱫᱚ ᱦᱩᱭᱩᱜᱼᱟ ᱟᱡᱟᱫ ᱠᱞᱟᱵ ᱵᱟᱞᱤᱜᱩᱢᱟ ᱵᱷᱟᱨᱥᱮᱥ ᱱᱮᱛᱟᱡᱤ ᱥᱯᱳᱨᱴᱤᱝ᱾ ᱤᱱᱟᱹ ᱯᱚᱨᱮ ᱜᱨᱩᱯ ᱵᱤ ᱨᱮᱱᱟᱜ ᱠᱷᱮᱞ, ᱢᱮᱱᱫᱚ 2/2/2025 ᱨᱚᱵᱤᱵᱟᱨ ᱦᱤᱞᱳᱜ 1 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱟᱨᱦᱟᱱ ᱥᱯᱳᱨᱴᱤᱝ ᱱᱟᱭᱟᱰᱤ ᱵᱷᱟᱨᱥᱮᱥ MD sporting. ᱤᱱᱟᱹ ᱯᱚᱨᱮ 2 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱠᱮ ᱢᱟᱨᱴ ᱠᱚᱨᱤᱢ ᱱᱚᱜᱚᱨ ᱢᱩᱞᱤᱭᱟ ᱵᱷᱟᱨᱥᱮᱥ ᱠᱤᱝᱯᱷᱤᱥᱟᱨ FC ᱯᱟᱴᱠᱟ᱾ ᱤᱱᱟᱹ ᱯᱚᱨᱮ 3 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱥᱟᱦᱤᱞ ᱥᱯᱳᱨᱴᱤᱝ ᱪᱚᱱᱫᱨᱟᱯᱩᱨ ᱵᱷᱟᱨᱥᱮᱥ ᱡᱚᱦᱟᱨ ᱥᱟᱨᱱᱟ ᱠᱞᱟᱵ ᱠᱟᱧᱪᱷᱟᱴᱳᱞᱟ ᱵᱚᱠᱟᱨᱳ᱾ ᱤᱱᱟᱹ ᱯᱚᱨᱮ 4 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱟᱨᱢᱟᱱ ᱥᱯᱳᱨᱴᱤᱝ ᱪᱟᱸᱫᱽᱱᱤ ᱪᱚᱠ ᱵᱷᱟᱨᱥᱮᱥ ᱨᱟᱝᱜᱟ ᱥᱯᱳᱨᱴᱤᱝ᱾ ᱛᱚ ᱱᱚᱜᱼᱚ ᱱᱚᱝᱠᱟ 2 ᱢᱟᱦᱟ ᱨᱮᱱᱟᱜ ᱯᱷᱩᱴᱵᱚᱞ ᱴᱩᱨᱱᱟᱢᱮᱱᱴ ᱨᱮᱱᱟᱜ ᱯᱤᱠᱪᱟᱨ ᱞᱟᱹᱭ ᱥᱚᱫᱚᱨ ᱠᱮᱜᱼᱟ᱾ ᱛᱚ ᱡᱟᱦᱟᱸ ᱞᱮᱠᱟ ᱞᱟᱦᱟ ᱪᱟᱞᱟᱣᱮᱱ 2024 ᱥᱟᱞ ᱨᱮ ᱱᱚᱣᱟ ᱠᱟᱞᱟᱵᱤᱨᱟ ᱯᱷᱩᱴᱵᱚᱞ ᱴᱟᱺᱰᱤ ᱨᱮᱫᱚ ᱟᱹᱰᱤ ᱜᱮ ᱡᱟᱠ ᱡᱚᱢᱚᱠ ᱱᱟᱯᱟᱭ ᱜᱮ ᱦᱩᱭᱮᱱᱟ᱾ ᱟᱥᱟᱭ ᱱᱤᱭᱟᱹ ᱫᱷᱟᱣ ᱦᱚᱸ ᱱᱚᱣᱟ 2025 ᱥᱟᱞ ᱨᱮᱦᱚᱸ ᱟᱹᱰᱤ ᱱᱟᱯᱟᱭ ᱛᱮᱜᱮ ᱦᱩᱭᱩᱜᱼᱟ, 1 ᱟᱨ 2 ᱯᱷᱮᱵᱽᱨᱩᱣᱟᱨᱤ ᱦᱤᱞᱳᱜ᱾ ᱛᱚ ᱡᱟᱦᱟᱸ ᱛᱤᱱᱟᱹᱜ ᱜᱮ ᱥᱩᱨ ᱥᱟᱺᱜᱤᱧ ᱨᱮ ᱢᱮᱱᱟᱜ ᱟᱠᱟᱫ ᱯᱮᱭᱟ, ᱠᱚᱞᱟᱵᱤᱨᱟ ᱨᱮ ᱥᱩᱨ ᱥᱩᱯᱩᱨ ᱨᱮ ᱢᱮᱱᱟᱜ ᱟᱠᱟᱫ ᱯᱮᱭᱟ, ᱱᱤᱦᱟᱹᱛᱤ ᱥᱮᱴᱮᱨᱚᱜ ᱛᱟᱵᱚᱱ ᱯᱮ᱾ ᱟᱨ ᱥᱟᱺᱜᱤᱧ ᱠᱚᱨᱮ ᱦᱚᱸ ᱡᱟᱦᱟᱸ ᱠᱚ ᱡᱩᱫᱤ ᱧᱮᱞ ᱥᱟᱱᱟ ᱯᱮ ᱛᱟᱵᱚᱱᱟ ᱯᱷᱩᱴᱵᱚᱞ ᱠᱷᱮᱞ, ᱛᱚ ᱱᱤᱦᱟᱹᱛᱤ ᱥᱮᱴᱮᱨᱚᱜ ᱛᱟᱵᱚᱱ ᱯᱮ 1 ᱟᱨ 2 ᱯᱷᱮᱵᱽᱨᱩᱣᱟᱨᱤ ᱦᱤᱞᱳᱜ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱥᱟᱱᱟᱢ ᱠᱚ ᱛᱟᱦᱮᱱ ᱠᱟᱱᱟ ᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾